ᱪᱟᱞᱟᱜ ᱵᱮᱱ, ᱯᱩᱨᱵᱤ ᱥᱤᱝᱵᱷᱩᱢ᱾ ᱥᱮᱢ ᱥᱮ ᱦᱮᱡ ᱠᱷᱟᱡ ᱴᱷᱤᱠᱚᱜᱼᱟ᱾ ᱫᱮᱠᱷᱟᱣ, ᱫᱮᱠᱷᱟᱣ ᱨᱮ᱾ ᱟᱨ ᱵᱟᱠᱷᱟᱱ ᱟᱹᱞᱤᱧ ᱜᱮᱞᱤᱧ ᱦᱳᱭ, ᱦᱳᱭ᱾ ᱚᱱᱟ ᱥᱟᱡᱽ ᱨᱮ ᱦᱤᱡᱩᱜ ᱦᱩᱭᱩᱜᱼᱟ, ᱪᱤᱠᱟᱹᱭᱟ? ᱢᱟᱱᱮ ᱥᱴᱟᱭᱤᱞ ᱫᱷᱟᱨᱟ, ᱯᱮ ᱫᱷᱟᱣ ᱠᱚ ᱪᱟᱞᱟᱜᱼᱟ, ᱛᱟᱨᱯᱚᱨᱮ ᱫᱚ ᱦᱟᱹᱲᱩᱵ ᱠᱟᱛᱮ ᱡᱚᱦᱟᱨ᱾ ᱦᱤᱡᱩᱜ ᱯᱮ ᱫᱮᱞᱟ᱾ ᱦᱮᱸ᱾ ᱫᱩ, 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 ᱟᱹᱵᱤᱱ ᱪᱟᱞᱟᱜ ᱵᱮᱱ, ᱪᱟᱞᱟᱜ ᱵᱮᱱ᱾ ᱪᱟᱞᱟᱜ ᱵᱮᱱ᱾ ᱫᱩ, ᱫᱩ, ᱪᱟᱞᱟᱜ ᱵᱮᱱ, ᱪᱟᱞᱟᱜ ᱵᱮᱱ᱾ ᱟᱹᱞᱤᱧ ᱞᱤᱧ ᱫᱟᱬᱟ ᱠᱟᱱᱟ᱾ ᱚᱠᱚᱭ ᱫᱚ ᱠᱚᱲᱟ ᱦᱚᱯᱚᱱ, ᱚᱠᱚᱭ ᱫᱚ ᱠᱩᱲᱤ ᱦᱚᱯᱚᱱ? ᱚᱱᱟ ᱞᱟᱹᱭ ᱵᱤᱱ᱾ ᱱᱩᱭ ᱫᱚ ᱠᱩᱲᱤ ᱦᱚᱯᱚᱱ, ᱱᱩᱭ ᱫᱚ ᱠᱚᱲᱟ ᱦᱚᱯᱚᱱ᱾ ᱢᱟᱥᱮ᱾ ᱱᱚᱣᱟ ᱫᱚ ᱯᱩᱨᱵᱤ ᱥᱤᱝᱵᱷᱩᱢ ᱥᱟᱞᱟᱜ ᱮ ᱢᱮᱞᱮᱭᱟ᱾ ᱨᱟᱢᱜᱚᱲ ᱨᱮᱱᱟᱜ ᱠᱟᱱᱟ, ᱟᱫᱚ ᱯᱩᱨᱵᱤ ᱥᱤᱝᱵᱷᱩᱢ ᱥᱟᱞᱟᱜ ᱮ ᱢᱮᱞ ᱠᱟᱱᱟ᱾ ᱟᱪᱪᱷᱟ, ᱠᱟᱹᱴᱤᱡ ᱤᱭᱟᱹ, ᱟᱫᱚ ᱱᱟᱜ ᱟᱨ ᱢᱤᱫ ᱫᱷᱟᱣ, ᱢᱤᱫ ᱫᱷᱟᱣ᱾ ᱵᱟᱝ ᱤᱭᱟᱹ ᱞᱮᱱᱟ, ᱟᱫᱚ ᱢᱟ ᱯᱩᱨᱵᱤ ᱥᱤᱝᱵᱷᱩᱢ᱾ ᱟᱵᱮᱱ ᱫᱚ, ᱟᱵᱮᱱ᱾ ᱯᱩᱨᱵᱤ ᱥᱤᱝᱵᱷᱩᱢ᱾ ᱟᱵᱮᱱ ᱢᱤᱫ ᱫᱷᱟᱣ ᱫᱟᱵᱚᱲ ᱵᱮᱱ᱾ ᱯᱩᱨᱵᱤ ᱥᱤᱝᱵᱷᱩᱢ᱾ ᱦᱮᱸ, ᱟᱪᱪᱷᱟ, ᱢᱟ ᱚᱸᱰᱮ ᱠᱷᱚᱡ, ᱚᱸᱰᱮ ᱠᱷᱚᱡ᱾ ᱵᱟᱝ, ᱵᱟᱝ, ᱚᱱᱟ ᱥᱴᱮᱡᱽ ᱨᱮ, ᱥᱴᱮᱡᱽ ᱨᱮ᱾ ᱯᱟᱹᱨᱥᱤ ᱟᱦᱞᱟ᱾ ᱵᱟᱥ, ᱱᱚᱰᱮ ᱦᱤᱡᱩᱜ ᱵᱤᱱ, ᱱᱚᱰᱮ ᱦᱤᱡᱩᱜ ᱵᱤᱱ᱾ ᱫᱟᱵᱚᱲ ᱠᱟᱛᱮ᱾ ᱟᱨᱮ, ᱵᱟᱭ ᱜᱟᱱᱚᱜ ᱠᱟᱱ ᱛᱮᱫᱚ᱾ ᱡᱟᱦᱟᱸᱭ ᱟᱯᱟᱛ ᱜᱮ, ᱟᱞᱟᱝ ᱫᱚ ᱵᱚᱨᱟᱵᱚᱨ᱾ ᱵᱚᱨᱟᱵᱚᱨ᱾ ᱦᱮᱸ, ᱮᱠᱫᱚᱢ ᱥᱟᱹᱨᱤ ᱜᱮ᱾ ᱮᱠᱫᱚᱢ ᱥᱟᱹᱨᱤ ᱜᱮ᱾ ᱠᱚᱲᱟ ᱟᱯᱟᱛ, ᱠᱩᱲᱤ ᱟᱯᱟᱛ ᱵᱚᱨᱟᱵᱚᱨ ᱠᱟᱱᱟ᱾ ᱵᱚᱨᱟᱵᱚᱨ ᱜᱮᱭᱟ ᱠᱤᱱ᱾ ᱚᱠᱚᱭᱴᱟᱜ ᱠᱩᱲᱤ ᱟᱯᱟᱛ ᱫᱚ? ᱢᱟ᱾ ᱚᱱᱠᱟ ᱜᱮ, ᱦᱚᱸ, ᱦᱚᱸ, ᱦᱚᱸ᱾ ᱠᱟᱡᱟᱠ ᱠᱟᱱᱟ ᱪᱮᱫ ᱠᱚ ᱞᱟᱹᱭᱟ? ᱮ ᱡᱤᱛᱮᱱ, ᱫᱟᱞ ᱵᱮᱱ ᱡᱚᱢᱟ᱾ ᱵᱮᱥ ᱴᱷᱤᱠ, ᱵᱮᱥ ᱴᱷᱤᱠ, ᱮᱠᱫᱚᱢ ᱪᱟᱞᱟᱣ᱾ ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ᱾ ᱵᱟᱞᱟ ᱡᱚᱦᱟᱨ, ᱚᱲᱟᱜ ᱟᱯᱟᱛ᱾ ᱤᱧ ᱯᱩᱨᱟᱹ ᱰᱤᱥᱴᱟᱨᱵ ᱜᱮᱭᱟ᱾ ᱟᱨ ᱢᱤᱫ ᱫᱷᱟᱣ᱾ ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ᱾ ᱪᱚᱞᱚ, ᱟᱨ ᱠᱟᱹᱴᱤᱡ ᱡᱟᱦᱟᱸ ᱱᱚᱣᱟ ᱫᱚ ᱵᱟᱞᱟ ᱠᱚᱲᱟ ᱨᱮᱭᱟᱜ ᱡᱚᱦᱟᱨ ᱵᱚᱱ ᱧᱮᱞ ᱠᱮᱜᱼᱟ᱾ ᱟᱨ ᱵᱟᱞᱟ ᱠᱩᱲᱤ, ᱵᱟᱞᱟ ᱠᱚᱲᱟ ᱟᱨ ᱠᱟᱹᱴᱤᱡ ᱵᱚᱱ ᱪᱟᱨᱪᱟᱭᱟ᱾ ᱟᱨ ᱠᱟᱹᱴᱤᱡ ᱵᱚᱱ ᱪᱟᱨᱪᱟᱭᱟ᱾ ᱫᱟᱠᱟ ᱨᱮᱸᱜᱮᱡ ᱦᱚᱸ᱾ ᱱᱚᱛᱮ ᱨᱮᱱ, ᱟᱞᱮ ᱥᱮᱫ ᱫᱚ, ᱢᱮᱱᱫᱚ ᱨᱟᱢᱜᱚᱲ ᱥᱮ ᱩᱛᱛᱚᱨᱤ ᱪᱷᱳᱴᱳ ᱱᱟᱜᱽᱯᱩᱨ, ᱵᱟᱞᱟ ᱠᱩᱲᱤ ᱫᱚ ᱵᱟᱞᱟ ᱠᱚᱲᱟ ᱦᱟᱜ ᱛᱤ ᱨᱮ ᱫᱟᱜ ᱫᱚ ᱵᱟᱭ ᱮᱢ ᱫᱟᱲᱮᱭᱟᱜᱼᱟ᱾ ᱱᱚᱛᱮ ᱦᱚᱸ, ᱱᱚᱛᱮ ᱦᱚᱸ᱾ ᱡᱚᱯᱚᱴᱮ ᱫᱚ ᱢᱟᱱᱟ ᱜᱮᱭᱟ, ᱦᱮᱸ ᱥᱮ? ᱢᱮᱱᱠᱷᱟᱱ ᱪᱮᱫᱟᱜ ᱢᱟᱱᱟ ᱜᱮᱭᱟ, ᱚᱱᱟ ᱱᱟᱥᱮᱱᱟᱜ ᱵᱚᱱ ᱵᱟᱲᱟᱭᱟ᱾ ᱟᱨ ᱪᱮᱫ ᱞᱟᱹᱜᱤᱫ ᱱᱤᱝᱠᱟᱹ ᱠᱟᱛᱮ ᱠᱚ ᱡᱚᱦᱟᱨ ᱡᱚᱱᱟᱜᱼᱟ, ᱢᱮᱱᱫᱚ ᱚᱯᱳᱡᱤᱴ, ᱩᱱᱤ ᱡᱩᱫᱤ ᱱᱚᱝᱠᱟᱭᱟ, ᱛᱚ ᱦᱟᱹᱱᱤ ᱫᱚ ᱱᱚᱛᱮ ᱠᱷᱚᱱ ᱱᱤᱝᱠᱟᱭᱟ᱾ ᱦᱮᱸ, ᱢᱟᱱᱮ ᱵᱟᱞᱟ ᱠᱚᱲᱟ ᱟᱨ ᱵᱟᱞᱟ ᱠᱩᱲᱤ ᱨᱮᱭᱟᱜ ᱠᱟᱛᱷᱟ, ᱢᱮᱱᱫᱚ ᱥᱤᱫᱷᱟ ᱫᱚ ᱵᱟᱝ᱾ ᱥᱤᱫᱷᱟ ᱢᱚᱛᱞᱚᱵ ᱫᱚ ᱡᱟᱦᱟᱸᱭ ᱜᱮ ᱱᱤᱝᱠᱟ ᱛᱮ ᱡᱚᱦᱟᱨᱟᱭ ᱠᱟᱱᱟ ᱛᱚ, ᱛᱚ ᱚᱱᱟ ᱢᱟ ᱢᱤᱫᱴᱮᱡ ᱡᱟᱦᱟᱸ ᱢᱟᱨᱟᱝ ᱦᱚᱲ, ᱡᱟᱦᱟᱸᱭ ᱟᱭᱳ ᱵᱟᱵᱟ ᱚᱱᱠᱟ ᱢᱟᱨᱟᱝ ᱦᱚᱲ ᱠᱚ ᱡᱚᱦᱟᱨ ᱠᱟᱛᱷᱟ ᱦᱩᱭᱩᱜ ᱠᱟᱱᱟ, ᱦᱮᱸ ᱥᱮ? ᱢᱟᱱᱮ ᱢᱟᱹᱱ ᱡᱚᱦᱟᱨ᱾ ᱛᱚ ᱚᱱᱟ ᱢᱟᱹᱱ ᱡᱚᱦᱟᱨ ᱞᱮᱠᱟᱛᱮ ᱵᱟᱝᱵᱚᱱ ᱴᱷᱤᱠᱟᱹᱭᱟ ᱡᱮ ᱩᱱᱠᱤᱱ ᱫᱚ ᱵᱟᱞᱟ ᱠᱚᱲᱟ ᱟᱨ ᱵᱟᱞᱟ ᱠᱩᱲᱤ ᱨᱮᱭᱟᱜ ᱡᱚᱦᱟᱨ ᱠᱟᱱᱟ᱾ ᱵᱟᱞᱟ ᱠᱚᱲᱟ ᱦᱚᱸ ᱡᱚᱠᱷᱚᱱ ᱱᱚᱝᱠᱟ ᱜᱮ ᱡᱚᱦᱟᱨᱟᱭᱟᱭ, ᱢᱮᱱᱠᱷᱟᱱ ᱫᱚ ᱟᱡ ᱵᱟᱵᱟ ᱠᱟᱱᱟᱭ ᱥᱮ ᱟᱡ ᱢᱟᱨᱟᱝᱵᱟ ᱠᱟᱱᱟᱭ ᱥᱮ ᱟᱡ ᱠᱟᱠᱟ ᱠᱟᱱᱟᱭ, ᱚᱠᱟ ᱦᱚᱸ ᱵᱟᱝ ᱴᱷᱤᱠᱟᱹᱜᱼᱟ᱾ ᱢᱮᱱᱫᱚ ᱟᱡ ᱨᱮᱱ ᱵᱟᱞᱟ ᱠᱩᱲᱤ ᱠᱟᱱᱟᱭ, ᱢᱟᱱᱮ ᱵᱟᱞᱟ ᱠᱚᱲᱟ ᱟᱨ ᱵᱟᱞᱟ ᱠᱩᱲᱤᱭᱟᱜ ᱡᱚᱦᱟᱨ ᱫᱚ ᱚᱱᱛᱮᱱᱟᱜ ᱡᱩᱫᱟᱹ ᱜᱮᱭᱟ᱾ ᱡᱟᱦᱟᱸᱭ ᱟᱵᱮᱱ ᱵᱮᱱ ᱞᱟᱹᱭ ᱞᱮᱜᱼᱟ ᱥᱮ, ᱩᱱᱤ ᱱᱚᱛᱮᱭᱟᱭ ᱟᱨ ᱦᱟᱹᱱᱤ ᱱᱚᱛᱮᱭᱟᱭ᱾ ᱢᱮᱱᱫᱚ ᱪᱮᱫᱟᱜ ᱠᱚ ᱱᱚᱛᱮᱭᱟ, ᱚᱱᱟ ᱨᱮᱭᱟᱜ ᱠᱟᱛᱷᱟ ᱠᱟᱹᱴᱤᱡ ᱟᱸᱡᱚᱢ ᱯᱮ᱾ ᱦᱮᱸ ᱥᱮ? ᱱᱚᱣᱟ ᱨᱮᱭᱟᱜ ᱦᱚᱸ ᱟᱨᱥᱤ ᱟᱦᱞᱟ ᱨᱮ ᱦᱟᱸᱜ ᱧᱟᱢᱚᱜ ᱜᱮᱭᱟ, ᱵᱷᱤᱰᱤᱭᱳ ᱞᱤᱧ ᱮᱢ ᱠᱟᱜᱼᱟ᱾ ᱢᱮᱱᱫᱚ, ᱪᱮᱫ ᱴᱟᱭᱤᱢ ᱦᱩᱭᱱᱟ ᱥᱮ ᱪᱮᱫ? ᱫᱟᱠᱟ ᱡᱚᱢ ᱟᱹᱣᱨᱤ᱾ 10 ᱢᱤᱱᱤᱴ ᱢᱮᱱᱟᱜ ᱜᱮᱭᱟ ᱜᱚᱢᱠᱮ᱾ ᱱᱚᱣᱟ ᱨᱮᱭᱟᱜ ᱠᱟᱹᱦᱱᱤ ᱦᱚᱸ ᱮᱠᱫᱚᱢ ᱥᱮᱢ ᱚᱱᱠᱟ ᱜᱮ ᱢᱮᱱᱟᱜᱼᱟ᱾ ᱟᱨ ᱱᱚᱣᱟ ᱠᱟᱹᱦᱱᱤ ᱦᱚᱸ ᱢᱤᱫᱴᱮᱱ ᱯᱚᱛᱚᱵ ᱨᱮᱯᱮ ᱧᱟᱢ ᱫᱟᱲᱮᱭᱟᱜᱼᱟ᱾ ᱱᱚᱣᱟ ᱨᱮᱭᱟᱜ ᱧᱩᱛᱩᱢ ᱢᱮᱱᱟᱜᱼᱟ ᱥᱮᱫᱟᱭ ᱥᱮᱨᱣᱟ, ᱯᱚᱛᱚᱵ ᱨᱮᱭᱟᱜ ᱧᱩᱛᱩᱢ᱾ ᱱᱚᱣᱟ ᱨᱮᱱ ᱚᱱᱚᱞᱤᱭᱟᱹ ᱫᱚ ᱠᱟᱱᱟ ᱠᱤᱱ ᱜᱚᱱᱮᱥ ᱪᱚᱸᱫᱽᱨᱚ ᱦᱮᱢᱵᱨᱚᱢ, ᱟᱵᱚᱨᱮᱱ ᱜᱩᱛᱤᱭᱟ ᱠᱤᱱ᱾ ᱦᱮᱢᱵᱨᱚᱢ ᱜᱮᱥᱮ? ᱥᱮᱫᱟᱭ ᱥᱮᱨᱣᱟ᱾ ᱜᱚᱱᱮᱥ ᱪᱚᱸᱫᱽᱨᱚ ᱦᱮᱢᱵᱨᱚᱢ ᱟᱨ ᱯᱩᱨᱵᱤ ᱥᱤᱝᱵᱷᱩᱢ ᱨᱮᱱ ᱠᱟᱱ ᱜᱮᱭᱟ ᱠᱤᱱ᱾ ᱟᱨ ᱚᱱᱟ ᱨᱮᱱ ᱯᱟᱵᱽᱞᱤᱠᱮᱥᱚᱱ ᱫᱚ ᱦᱟᱸᱜ ᱟᱹᱞᱤᱧ ᱠᱟᱱᱟᱞᱤᱧ᱾ ᱟᱹᱞᱤᱧ ᱪᱷᱟᱯᱟ ᱟᱠᱟᱫᱼᱟ, ᱟᱹᱞᱤᱧᱟᱜ ᱯᱨᱮᱥ ᱨᱮ, ᱥᱟᱨᱱᱟ ᱯᱨᱤᱱᱴᱟᱨ ᱨᱮ᱾ ᱟᱨ ᱱᱚᱣᱟ ᱨᱮ ᱢᱟᱱᱮ ᱢᱚᱴᱟᱢᱩᱴᱤ 70ᱴᱟ ᱜᱟᱱ ᱚᱱᱠᱟ ᱟᱵᱚᱣᱟᱜ ᱥᱟᱶᱛᱟ ᱨᱮᱭᱟᱜ ᱥᱮᱨᱣᱟ ᱨᱮᱭᱟᱜ ᱠᱟᱛᱷᱟ, ᱠᱟᱹᱦᱱᱤ ᱢᱮᱱᱟᱜᱼᱟ, ᱡᱟᱦᱟᱸ ᱫᱚ ᱟᱹᱰᱤ ᱵᱮᱥ ᱵᱚᱱ ᱵᱟᱲᱟᱭ ᱫᱟᱲᱮᱭᱟᱜᱼᱟ᱾ ᱱᱚᱛᱮᱱ ᱠᱟᱱ ᱜᱮᱭᱟ ᱠᱤᱱ ᱟᱨ ᱩᱱᱠᱤᱱ ᱫᱚ ᱜᱚᱴᱟ ᱫᱤᱥᱚᱢ ᱠᱤᱱ ᱫᱟᱬᱟ ᱟᱠᱟᱫᱼᱟ᱾ ᱟᱨ ᱟᱵᱚᱣᱟᱜ ᱥᱟᱶᱛᱟ ᱤᱫᱤ ᱠᱟᱛᱮ ᱱᱚᱣᱟ ᱛᱩᱢᱟᱹᱞ ᱨᱮᱜᱮ ᱩᱱᱠᱤᱱᱟᱜ ᱜᱚᱴᱟ ᱡᱤᱭᱚᱱ ᱠᱤᱱ ᱯᱟᱨᱚᱢ ᱠᱮᱜᱼᱟ᱾ ᱢᱮᱱᱫᱚ ᱵᱟᱹᱠᱤᱱ ᱵᱟᱯᱞᱟ ᱟᱠᱟᱱᱟ ᱟᱨ ᱵᱟᱹᱠᱤᱱ ᱵᱟᱯᱞᱟᱜᱼᱟ᱾ ᱢᱮᱱᱫᱚ ᱢᱚᱴᱟᱢᱩᱴᱤ 70 ᱜᱟᱱ ᱩᱱᱠᱤᱱᱟᱜ ᱦᱩᱭᱮᱱᱟ ᱮᱡᱽ ᱛᱮ᱾ ᱱᱚᱣᱟ ᱫᱚ ᱟᱹᱰᱤ ᱡᱤᱞᱤᱧ ᱠᱟᱹᱦᱱᱤ᱾ ᱟᱹᱰᱤ ᱡᱤᱞᱤᱧ᱾ ᱛᱚ ᱵᱟᱞᱟᱭᱟ, ᱚᱱᱟ ᱠᱤᱱ ᱵᱟᱞᱟᱭᱟ ᱪᱮᱫᱟᱜ ᱵᱟᱠᱚ ᱡᱚᱯᱚᱴᱮᱫᱟ? ᱱᱚᱣᱟ ᱫᱚ ᱟᱹᱰᱤ ᱡᱤᱞᱤᱧ ᱠᱟᱹᱦᱱᱤ ᱠᱟᱱᱟ᱾ ᱟᱵᱚ ᱥᱮᱫ ᱱᱚᱛᱮ ᱫᱚᱠᱚ ᱢᱮᱱᱟ, ᱦᱮᱸ, ᱵᱟᱞᱟ ᱥᱟᱠᱟ ᱚᱲᱟᱜ ᱨᱮᱱᱟᱜ ᱪᱩᱞᱦᱟᱹ ᱦᱚᱸ ᱵᱟᱠᱚ ᱡᱚᱴᱮᱫᱟ᱾ ᱦᱳᱭ᱾ ᱵᱟᱞᱟ ᱥᱟᱠᱟ ᱪᱩᱞᱦᱟᱹ ᱚᱝ ᱫᱚ ᱢᱟᱱᱟ ᱜᱮᱭᱟ᱾ ᱫᱟᱠᱟ ᱴᱩᱠᱩᱡ ᱵᱟᱠᱚ ᱡᱚᱴᱮᱫᱟ᱾ ᱟᱫᱚ ᱪᱮᱫᱟᱜ ᱵᱟᱠᱚ ᱡᱚᱴᱮᱫᱟ? ᱚᱱᱟ ᱤᱫᱤ ᱠᱟᱛᱮ ᱨᱮᱭᱟᱜ ᱟᱹᱰᱤ ᱡᱤᱞᱤᱧ ᱠᱟᱹᱦᱱᱤ ᱚᱱᱟ ᱡᱚᱦᱟᱨ ᱨᱮᱫᱚ ᱤᱱᱰᱤᱠᱮᱴ᱾ ᱚᱱᱟ ᱡᱚᱦᱟᱨ ᱨᱮ ᱤᱱᱰᱤᱠᱮᱴ ᱦᱚᱸ ᱢᱮᱱᱟᱜᱼᱟ᱾ ᱚᱱᱟ ᱨᱮᱱᱟᱜ ᱟᱹᱰᱤ ᱡᱤᱞᱤᱧ ᱱᱟᱜᱟᱢ ᱢᱮᱱᱟᱜᱼᱟ᱾ ᱱᱚᱣᱟ ᱤᱭᱩᱴᱩᱵᱽ ᱪᱮᱱᱮᱞ ᱨᱮᱯᱮ ᱧᱮᱞ ᱫᱟᱲᱮᱭᱟᱜᱼᱟ, ᱟᱨᱥᱤ ᱟᱦᱞᱟ ᱨᱮ᱾ ᱦᱮᱸ, ᱡᱚᱛᱚ ᱯᱮ ᱵᱩᱡᱷᱟᱹᱣᱟ᱾ ᱟᱨ ᱡᱚᱛᱚ ᱠᱟᱹᱦᱱᱤ ᱟᱯᱮ ᱟᱨᱚ ᱢᱤᱫᱴᱮᱱ ᱠᱷᱮᱞᱳᱰ ᱢᱮᱱᱟᱜᱼᱟ, ᱵᱟᱞᱟ ᱥᱟᱠᱟ ᱪᱩᱞᱦᱟᱹ ᱚᱝ ᱫᱚ ᱢᱟᱱᱟ ᱜᱮᱭᱟ᱾ ᱢᱟᱱᱟ ᱜᱮᱭᱟ᱾ ᱦᱮᱸ ᱥᱮ, ᱢᱮᱱᱟᱜᱼᱟ ᱟᱹᱞᱤᱧ ᱴᱷᱮᱱ᱾ ᱟᱫᱚ ᱱᱤᱛᱚᱜ ᱫᱚ ᱚᱠᱛᱚ ᱵᱟᱹᱪᱩᱜ ᱟᱹᱱᱤᱡ᱾ ᱦᱳᱭ᱾ ᱦᱮᱡ ᱞᱮᱱᱠᱷᱟᱱ ᱦᱟᱸᱜ ᱥᱚᱢᱚᱭ ᱚᱠᱛᱚ ᱧᱟᱢᱚᱜ ᱠᱷᱟᱱ ᱞᱟᱹᱭᱟ᱾ ᱴᱷᱤᱠ ᱜᱮᱭᱟ? ᱦᱮᱸ᱾ ᱱᱤᱛᱚᱜ ᱫᱚ ᱠᱞᱟᱥ ᱫᱚ ᱚᱵᱷᱟᱨ ᱮᱱᱟ ᱴᱟᱭᱤᱢ᱾ ᱞᱩᱵᱩᱜ ᱠᱚ ᱜᱮᱜᱮᱨ ᱠᱟᱱᱟ᱾